ᱪᱟᱞᱟᱣᱮᱱ 17 ᱛᱟᱹᱨᱤᱠᱷ ᱦᱤᱞᱳᱜ, ᱡᱟᱦᱟᱸ ᱫᱚ ᱠᱮᱱᱫᱩᱡᱷᱚᱨ ᱦᱚᱱᱚᱛ ᱨᱮᱱᱟᱝ ᱠᱮᱱᱫᱩᱡᱷᱚᱨ ᱱᱚᱜᱚᱨ ᱵᱷᱚᱵᱚᱱ ᱨᱮ ᱢᱤᱫᱴᱟᱝ ᱦᱚ ᱥᱚᱢᱟᱡᱽ ᱠᱚᱣᱟᱜ ᱢᱟᱨᱟᱝ ᱫᱩᱯᱲᱩᱵ ᱦᱩᱭ ᱞᱮᱱᱟ, ᱡᱟᱦᱟᱸ ᱨᱮᱫᱚ ᱳᱰᱤᱥᱟ, ᱟᱥᱟᱢ, ᱡᱷᱟᱲᱠᱷᱚᱸᱰ, ᱵᱤᱦᱟᱨ ᱠᱷᱚᱱ ᱦᱚ ᱥᱚᱢᱟᱡᱽ ᱨᱤᱱ ᱢᱩᱲᱩᱫ ᱢᱩᱲᱩᱫ ᱦᱚᱲ ᱠᱚ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱦᱚ ᱥᱚᱢᱟᱡᱽ ᱨᱮᱱᱟᱝ ᱥᱚᱝᱜᱚᱴᱷᱚᱱ ᱠᱚ ᱢᱮᱱᱟᱜᱼᱟ, ᱚᱱᱟ ᱥᱚᱝᱜᱚᱴᱷᱚᱱ ᱨᱤᱱ ᱢᱩᱲᱩᱫ ᱦᱚᱲ ᱠᱚ, ᱡᱟᱦᱟᱸ ᱫᱚ ᱥᱮᱠᱨᱮᱴᱟᱨᱤ ᱯᱨᱮᱥᱤᱰᱮᱱᱴ ᱠᱚ ᱱᱚᱰᱮ ᱥᱮᱴᱮᱨ ᱛᱟᱦᱮᱸ ᱠᱟᱛᱮᱫ ᱚᱱᱟ ᱫᱩᱲᱩᱵ ᱨᱮ ᱵᱷᱟᱜᱽ ᱠᱚ ᱦᱟᱛᱟᱣ ᱞᱮᱜᱼᱟ᱾ ᱛᱚ ᱚᱱᱟ ᱫᱩᱯᱲᱩᱵ ᱨᱮ ᱪᱮᱫ ᱜᱟᱯᱟᱞᱢᱟᱨᱟᱣ ᱦᱩᱭᱱᱟ, ᱪᱮᱫ ᱵᱟᱭ ᱦᱩᱭ ᱞᱮᱱᱟ, ᱩᱱᱟᱹᱜ ᱥᱟᱺᱜᱤᱧ ᱥᱟᱺᱜᱤᱧ ᱠᱷᱚᱱ ᱦᱚ ᱥᱚᱢᱟᱡᱽ ᱦᱚᱲ ᱵᱟ ᱢᱩᱲᱩᱫ ᱢᱩᱲᱩᱫ ᱦᱚᱲ ᱱᱚᱰᱮ ᱪᱮᱫᱟᱜ ᱠᱚ ᱡᱟᱣᱨᱟ ᱞᱮᱱᱟ, ᱚᱱᱟ ᱠᱚ ᱤᱫᱤ ᱠᱟᱛᱮᱫ ᱜᱮᱵᱚ ᱜᱟᱯᱟᱞᱢᱟᱨᱟᱣᱟ, ᱡᱟᱦᱟᱸ ᱫᱚ ᱨᱟᱢᱨᱟᱭ ᱢᱩᱫᱤᱭᱟ ᱢᱮᱱᱟᱜ ᱟᱠᱟᱫᱮᱭᱟ᱾ ᱟᱨ ᱟᱹᱠᱤᱱ ᱥᱟᱞᱟᱜ ᱜᱮ ᱫᱮᱞᱟ ᱵᱚᱱ ᱵᱩᱴᱟᱹ ᱥᱟᱺᱦᱤᱡ ᱵᱚ ᱵᱟᱰᱟᱭᱟ᱾ ᱨᱟᱢᱨᱟᱭ ᱢᱩᱫᱤᱭᱟ ᱛᱟᱹᱠᱤᱱ ᱢᱮᱱᱟᱜ ᱠᱤᱱᱟ ᱟᱵᱚ ᱞᱟᱜ, ᱟᱨ ᱟᱹᱠᱤᱱ ᱵᱚ ᱮᱞᱟ ᱫᱟᱨᱟᱢ ᱠᱤᱱᱟ ᱟᱵᱚᱣᱟᱜ ᱪᱮᱱᱮᱞ ᱨᱮ᱾ ᱮᱱᱛᱮ ᱮᱱ ᱡᱚ 17 ᱛᱟᱹᱨᱤᱠᱷ ᱢᱩᱥᱤᱱ ᱡᱚ ᱡᱟᱜᱟᱨ ᱦᱚᱵᱟᱭᱮᱱᱟ, ᱪᱤᱱᱟᱜ ᱡᱟᱜᱟᱨ ᱦᱚᱵᱟᱭᱮᱱᱟ, ᱪᱤᱱᱟᱜ ᱞᱟᱹᱜᱤᱫ ᱤᱢᱤᱱ ᱯᱩᱨᱮ ᱦᱚ ᱠᱚ ᱱᱮᱛᱟᱜ ᱠᱚ ᱵᱮᱴᱟ ᱞᱮᱱᱟ, ᱮᱱ ᱵᱤᱥᱚᱭ ᱛᱮᱵᱚ ᱡᱟᱜᱟᱨᱟ᱾ ᱜᱚᱢᱠᱮ ᱡᱚᱦᱟᱨ, ᱮᱱᱰᱚ ᱮᱞᱟ ᱫᱟᱨᱟᱢ᱾ ᱡᱚᱦᱟᱨ, ᱡᱚᱦᱟᱨ᱾ ᱟᱪᱪᱷᱟ, 17 ᱛᱟᱹᱨᱤᱠᱷ ᱢᱩᱥᱤᱱ ᱡᱚ ᱫᱩᱱᱩᱵ ᱦᱚᱵᱟ ᱞᱮᱱᱟ ᱱᱚᱜᱚᱨ ᱵᱷᱚᱵᱚᱱ ᱨᱮ, ᱮᱱᱟ ᱫᱚ ᱪᱤᱱᱟᱜ ᱤᱫᱤ ᱠᱟᱛᱮ ᱫᱩᱱᱩᱵ ᱦᱚᱵᱟ ᱞᱮᱱᱟ? ᱮᱱᱟ ᱮᱠᱪᱩᱭᱮᱞᱤ ᱟᱵᱚ ᱡᱚ ᱟᱵᱮᱱ ᱵᱮᱱ ᱟᱫᱟᱱ ᱜᱮᱭᱟ, ᱟᱵᱚ ᱡᱚ ᱠᱮᱱᱫᱩᱡᱷᱚᱨ ᱡᱮᱞᱟ ᱨᱮ 3.5 ᱞᱚᱠᱷᱚ ᱦᱚᱭᱛᱳ ᱯᱩᱨᱟᱹ ᱦᱚ ᱠᱚ ᱢᱮᱱᱟᱜ ᱠᱚ ᱜᱮ᱾ ᱟᱫᱚ ᱟᱠᱚᱣᱟᱜ ᱡᱚ ᱦᱚ ᱵᱷᱟᱥᱟ ᱨᱮ ᱡᱚ ᱦᱚ ᱵᱷᱟᱥᱟ ᱢᱤᱫᱴᱟᱝ ᱢᱮᱱᱟᱜᱼᱟ, ᱮᱱᱟ ᱥᱚᱝᱵᱤᱫᱷᱟᱱ ᱨᱮ ᱚᱥᱴᱚᱢ ᱚᱱᱩᱥᱩᱪᱤ ᱨᱮ ᱥᱟᱢᱤᱞᱚᱜ ᱞᱟᱹᱜᱤᱫ ᱛᱮ ᱮᱥᱩ ᱥᱟᱞ ᱦᱚᱵᱟᱭᱮᱱᱟ, ᱮᱱᱟ ᱨᱮ ᱮᱥᱩ ᱯᱩᱨᱟᱹ ᱥᱚᱝᱜᱷᱚᱨᱥ ᱪᱟᱹᱞᱩ ᱟᱠᱟᱱᱟ᱾ ᱛᱚ ᱮᱱᱨᱮ ᱟᱠᱚ ᱮᱨᱮ ᱛᱮ ᱟᱵᱚ ᱡᱚ All India Ho Language Action Committee ᱛᱟᱭ ᱠᱤᱱᱟ ᱠᱚ, ᱟᱠᱚᱣᱟᱜ ᱴᱟᱨᱢ ᱯᱩᱨᱟᱹᱭᱮᱱ ᱛᱟᱭ ᱠᱤᱱᱟ᱾ ᱮᱱᱟ ᱢᱮᱱᱛᱮ ᱮᱱ ᱥᱤᱧ ᱫᱚ ᱱᱟᱢᱟ ᱥᱚᱝᱜᱚᱴᱷᱚᱱ, ᱱᱟᱢᱟ ᱠᱚᱨᱢᱚᱠᱚᱨᱛᱟ ᱠᱚ ᱵᱟᱭᱤᱱᱟ ᱠᱚ᱾ ᱟᱫᱚ ᱮᱱᱟᱛᱮ ᱟᱵᱚ ᱮᱱ ᱡᱚ All India Ho Language Action Committee, ᱮᱱᱟ ᱢᱤᱫ ᱫᱚ ᱚᱞ ᱤᱱᱰᱤᱭᱟ ᱞᱮᱵᱮᱞ ᱢᱤᱫ ᱜᱮ ᱥᱮᱱᱴᱨᱟᱞ ᱠᱚᱢᱤᱴᱤ ᱜᱮ ᱛᱟᱭ ᱠᱤᱱᱟ᱾ ᱮᱱ ᱥᱤᱧ ᱛᱮ ᱟᱨ ᱮᱱᱟ ᱨᱮᱭᱟᱜ ᱥᱴᱨᱟᱠᱪᱟᱨ ᱪᱮᱧᱡᱽ ᱮᱱᱟ, ᱛᱷᱨᱤ ᱴᱟᱭᱟᱨ ᱥᱴᱨᱟᱠᱪᱟᱨ ᱞᱮᱠᱟ ᱵᱟᱭᱤᱱᱟ᱾ ᱚᱠᱟᱱᱟᱜ ᱪᱤ ᱥᱴᱮᱴ ᱢᱟᱱᱮ ᱥᱮᱱᱴᱨᱟᱞ ᱠᱚᱢᱤᱴᱤ ᱢᱤᱫ ᱫᱚ ᱛᱟᱭᱱᱟ᱾ ᱮᱱᱟᱛᱮ ᱯᱨᱚᱛᱮᱠ ᱥᱴᱮᱴ ᱥᱴᱮᱴ ᱠᱚᱢᱤᱴᱤ ᱢᱤᱫ ᱫᱚ ᱛᱟᱭᱱᱟ᱾ ᱮᱱᱟᱛᱮ ᱡᱤᱞᱟ ᱥᱛᱚᱨᱤᱭᱚ ᱢᱤᱫ ᱫᱚ ᱠᱚᱢᱤᱴᱤ ᱛᱟᱭᱱᱟ᱾ ᱚᱸᱰᱮ ᱵᱞᱚᱠ ᱥᱛᱚᱨᱤᱭᱚ ᱢᱤᱫ ᱫᱚ ᱠᱚᱢᱤᱴᱤ ᱛᱟᱭᱱᱟ᱾ ᱮᱱᱠᱟ ᱵᱟᱭ ᱠᱟᱱᱟ ᱪᱤ ᱚᱸᱰᱮ ᱪᱮᱫ ᱞᱮᱠᱟᱛᱮ ᱱᱤᱭᱟᱹ ᱦᱚ ᱵᱷᱟᱥᱟ ᱪᱮᱫ ᱞᱮᱠᱟᱛᱮ ᱟᱵᱚ ᱚᱥᱴᱚᱢ ᱚᱱᱩᱥᱩᱪᱤ, ᱥᱚᱝᱵᱤᱫᱷᱟᱱ ᱨᱮ ᱚᱥᱴᱚᱢ ᱚᱱᱩᱥᱩᱪᱤ ᱨᱮ ᱪᱮᱫ ᱞᱮᱠᱟ 2024 ᱟᱭᱟᱨ ᱛᱮ ᱢᱟᱱᱮ ᱥᱟᱢᱤᱞ ᱦᱩᱭᱩᱜᱼᱟ, ᱤᱱᱟᱹ ᱞᱟᱹᱜᱤᱫ ᱛᱮ ᱥᱚᱝᱜᱷᱚᱨᱥ ᱵᱚ ᱡᱟᱹᱨᱤ ᱞᱮᱠᱮᱭᱟ᱾ ᱤᱱᱟᱹᱛᱮ ᱡᱟ ᱯᱚᱫᱚᱠᱷᱮᱯ ᱵᱚ ᱤᱫᱤ ᱢᱮᱱᱛᱮ ᱞᱮᱠᱟ ᱤᱱᱟᱹ ᱰᱤᱥᱤᱥᱚᱱ ᱦᱚᱵᱟᱭᱮᱱᱟ, ᱤᱱᱟᱹ ᱠᱚᱨᱢᱚᱠᱚᱨᱛᱟ ᱠᱚ ᱤᱱᱟᱹ ᱥᱮᱫ ᱠᱚ ᱥᱟᱞᱟᱭᱮᱱᱟ ᱠᱚ᱾ ᱟᱪᱪᱷᱟ, ᱡᱤᱞᱟ ᱠᱚᱨᱢᱚᱠᱚᱨᱛᱟ ᱠᱚᱯᱮ ᱥᱟᱞᱟ ᱠᱮᱫ ᱠᱚᱣᱟ? ᱦᱮᱸ, ᱡᱤᱞᱟ ᱠᱚᱨᱢᱚᱠᱚᱨᱛᱟ ᱠᱚ ᱥᱟᱞᱟ ᱠᱮᱫ ᱠᱚᱣᱟ᱾ ᱟᱪᱪᱷᱟ, ᱱᱮᱱ ᱡᱚ ᱦᱳ ᱞᱮᱝᱜᱩᱭᱮᱡᱽ ᱮᱠᱥᱚᱱ ᱠᱚᱢᱤᱴᱤ, ᱤᱱᱟᱹ ᱫᱚ ᱢᱟᱱᱮ ᱟᱵᱚ ᱡᱷᱟᱲᱠᱷᱚᱸᱰ ᱯᱟᱭ ᱛᱮ ᱠᱚ ᱦᱤᱡᱩᱜ ᱞᱮᱱᱟ ᱪᱮ ᱟᱵᱚ ᱳᱰᱤᱥᱟ ᱨᱮᱱ ᱠᱚᱜᱮ? ᱪᱤᱠᱟ ᱜᱮ, ᱱᱤᱭᱟᱹ ᱫᱚ ᱚᱞ ᱤᱱᱰᱤᱭᱟ ᱞᱮᱵᱮᱞ ᱡᱮᱦᱮᱛᱩ ᱠᱮᱭᱟ ᱞᱮᱱᱟ, ᱠᱤ ᱱᱤᱭᱟᱹ ᱫᱚ ᱫᱩᱱᱩᱵ ᱫᱚ ᱠᱮᱭᱟ ᱞᱮᱱᱟ᱾ ᱤᱱᱟᱹ ᱢᱮᱱᱛᱮ ᱱᱟ ᱯᱟᱸᱪᱴᱩ ᱥᱴᱮᱴ ᱨᱮ ᱠᱷᱟᱥ ᱠᱚᱨᱮ ᱟᱵᱚ ᱢᱮᱱᱟᱜ ᱠᱚ ᱯᱩᱨᱟᱹ ᱛᱚ, ᱪᱤᱠᱟᱹᱛᱮ ᱳᱰᱤᱥᱟ, ᱡᱷᱟᱲᱠᱷᱚᱸᱰ, ᱚᱸᱰᱮ ᱟᱥᱟᱢ, ᱳᱭᱮᱥᱴ ᱵᱮᱝᱜᱚᱞ, ᱪᱷᱚᱛᱛᱤᱥᱜᱚᱲ᱾ ᱱᱮᱱᱟ ᱠᱚ ᱛᱮ ᱟᱯᱮ ᱥᱴᱮᱴ ᱠᱚ, ᱢᱚᱬᱮ ᱥᱴᱮᱴ ᱠᱚ ᱛᱮ ᱠᱚ ᱦᱤᱡᱩᱜ ᱞᱮᱱᱟ᱾ ᱚᱸᱰᱮ ᱮᱴᱟᱜ ᱮᱴᱟᱜ ᱠᱚᱨᱮ ᱢᱮᱱᱟᱜ ᱫᱚ ᱢᱮᱱᱟᱜ ᱠᱚ ᱜᱮᱭᱟ, ᱢᱮᱱᱫᱚ ᱢᱮᱡᱚᱨᱤᱴᱤ ᱚᱠᱚᱭ ᱢᱮᱱᱟᱜ ᱠᱚ ᱱᱮᱱ ᱢᱚᱬᱮ ᱥᱴᱮᱴ, ᱤᱱ ᱯᱟ ᱠᱚ ᱛᱮ ᱚᱠᱚᱭ ᱵᱤᱵᱷᱤᱱᱱᱚ ᱥᱚᱝᱜᱚᱴᱷᱚᱱ ᱯᱟᱭ ᱛᱮ 300 ᱛᱮ ᱪᱮᱛᱟᱱ ᱞᱮᱠᱟ ᱦᱚᱲ ᱠᱚ ᱦᱤᱡᱩᱜ ᱞᱮᱱᱟ ᱠᱚ ᱢᱮᱛᱟᱜᱼᱟ᱾ ᱟᱪᱪᱷᱟ, ᱠᱚᱢᱤᱴᱤ ᱢᱟ ᱯᱮ ᱵᱟᱭ ᱠᱮᱫᱟ, ᱯᱷᱚᱨᱢᱟᱴ ᱮᱱᱟ, ᱮᱱᱛᱮ ᱢᱟᱱᱮ ᱪᱤᱱᱟᱜ ᱪᱤᱱᱟᱜ ᱢᱟᱱᱮ ᱯᱟᱭᱴᱤ ᱟᱵᱚ ᱢᱮᱱᱛᱮ ᱯᱮ ᱤᱭᱟᱹ ᱠᱮᱫᱟ? ᱟᱫᱚ ᱪᱤᱱᱟᱜ ᱱᱮᱱᱟ ᱫᱚ ᱱᱟᱜ ᱫᱚ ᱟᱢ ᱜᱨᱟᱣᱩᱱᱰ ᱨᱮᱵᱚ ᱯᱟᱭᱴᱤ ᱨᱮᱱᱟᱜ ᱢᱮᱱᱛᱮ ᱪᱮᱫ ᱞᱮᱠᱟ? ᱤᱱᱟᱹ ᱯᱩᱨᱟᱹ ᱜᱨᱟᱥᱨᱩᱴ ᱞᱮᱵᱮᱞ ᱨᱮ ᱪᱮᱫ ᱞᱮᱠᱟ ᱦᱚᱲ ᱠᱚ ᱥᱟᱢᱤᱞ ᱫᱟᱲᱮ ᱠᱚᱣᱟ ᱥᱚᱵᱮᱱ᱾ ᱮᱥ ᱯᱩᱨᱟᱹ ᱦᱚᱲ ᱠᱚ ᱟᱫᱟᱱᱟ ᱱᱮ ᱪᱤᱱᱟᱜ ᱢᱮᱱᱛᱮ ᱵᱟᱭᱤᱱᱟ ᱢᱮᱱᱛᱮ᱾ ᱢᱮᱱᱫᱚ ᱤᱱᱟᱹ ᱢᱮᱱᱛᱮ ᱱᱟᱜ ᱫᱚ ᱥᱴᱨᱟᱠᱪᱟᱨ ᱵᱟᱭᱤᱱᱟ ᱠᱚᱢᱤᱴᱤ ᱨᱮᱭᱟᱜ᱾ ᱤᱱᱟᱹ ᱵᱞᱚᱠ ᱞᱮᱵᱮᱞ ᱛᱚᱠ ᱠᱚᱢᱤᱴᱤ ᱠᱚ ᱵᱟᱭᱩᱜᱼᱟ᱾ ᱤᱱᱟᱹ ᱢᱮᱱᱛᱮ ᱦᱚᱲ ᱠᱚ ᱥᱚᱵᱮᱱ ᱠᱚ ᱥᱚᱪᱮᱛᱚᱱᱚᱜᱼᱟ ᱪᱮ ᱟᱵᱚ ᱦᱚ ᱵᱷᱟᱥᱟ ᱪᱤᱱᱟᱜᱼᱟ, ᱚᱱᱟ ᱪᱤᱱᱟᱜ ᱢᱮᱱᱛᱮ ᱱᱮᱱ ᱥᱚᱝᱵᱤᱫᱷᱟᱱ ᱨᱮ ᱟᱵᱚ ᱚᱥᱴᱚᱢ ᱥᱩᱪᱤ ᱨᱮ ᱥᱟᱢᱤᱞᱚᱜ ᱛᱮᱭᱟᱜ ᱫᱚᱨᱠᱟᱨ ᱛᱟᱦᱮᱱᱟ, ᱤᱱᱟᱹ ᱠᱚᱨᱮ ᱥᱚᱪᱮᱛᱚᱱ ᱥᱨᱤᱥᱴᱤ ᱦᱩᱭᱩᱜᱼᱟ᱾ ᱤᱱᱟᱹ ᱢᱮᱱᱛᱮ ᱯᱩᱨᱟᱹ ᱱᱟᱜ ᱡᱳᱨᱫᱟᱨ ᱱᱟᱜ ᱥᱚᱝᱜᱷᱚᱨᱥᱚ ᱪᱟᱞᱟᱣᱼᱟ, ᱱᱤᱭᱟᱹ ᱞᱟᱹᱜᱤᱫ ᱟᱱᱫᱳᱞᱚᱱ, ᱵᱷᱟᱥᱟ ᱟᱱᱫᱳᱞᱚᱱ ᱪᱟᱞᱟᱣᱼᱟ᱾ ᱪᱮ ᱡᱟᱦᱟᱸ ᱞᱮᱠᱟᱛᱮ ᱨᱮᱦᱚᱸ ᱵᱟᱭ ᱦᱩᱠ ᱟᱨ ᱵᱟᱭ ᱠᱨᱩᱠ ᱪᱮᱫ ᱞᱮᱠᱟᱛᱮ ᱟᱵᱚ 2024 ᱨᱮ ᱛᱮ ᱟᱵᱚ ᱚᱥᱴᱚᱢ ᱥᱩᱪᱤ ᱨᱮ ᱦᱚ ᱵᱷᱟᱥᱟ ᱥᱟᱢᱤᱞᱚᱜᱼᱟ ᱢᱮᱱᱛᱮ ᱰᱤᱥᱤᱥᱚᱱ ᱤᱫᱤᱭᱟᱱᱟ᱾ ᱟᱪᱪᱷᱟ, ᱡᱚ 8 ᱛᱟᱹᱨᱤᱠᱷ ᱡᱚ ᱯᱮ ᱥᱮᱱᱚᱜᱼᱟ, ᱤᱱᱟᱹ ᱫᱚ? 8 ᱛᱟᱹᱨᱤᱠᱷ ᱤᱱᱟᱹ ᱜᱮ ᱮᱠᱥᱚᱱ ᱠᱚᱢᱤᱴᱤ ᱡᱚ ᱟᱵᱚ ᱱᱟᱜ 8 ᱛᱟᱹᱨᱤᱠᱷ ᱨᱮᱭᱟᱜ ᱫᱤᱞᱞᱤ ᱯᱨᱳᱜᱨᱟᱢ ᱡᱚ ᱢᱮᱱᱟᱜᱼᱟ, ᱤᱱᱟᱹ ᱵᱟᱵᱚᱫ ᱛᱮ Non-Scheduled Language of Tribals, ᱤᱱᱠᱩᱣᱟᱜ ᱢᱤᱫ ᱫᱷᱟᱨᱱᱟ ᱢᱮᱱᱟᱜᱼᱟ ᱡᱚᱱᱛᱚᱨ ᱢᱚᱱᱛᱚᱨ ᱨᱮ ᱫᱤᱞᱞᱤ ᱨᱮ᱾ ᱚᱠᱚᱱ ᱠᱚ ᱟᱠᱚᱣᱟᱜ ᱱᱚᱱ ᱥᱤᱰᱩᱞ ᱞᱮᱝᱜᱩᱭᱮᱡᱽ ᱢᱟᱱᱮ ᱚᱠᱚᱱ ᱠᱚ ᱥᱤᱰᱩᱞ ᱞᱮᱝᱜᱩᱭᱮᱡᱽ ᱵᱟᱝ ᱠᱚ, ᱤᱱᱠᱩ ᱫᱚ ᱢᱟᱱᱮ ᱛᱚ ᱠᱟᱱᱟ ᱢᱟᱠᱲᱟ ᱟᱠᱚ ᱱᱚᱱ ᱥᱤᱰᱩᱞ ᱠᱚᱫᱚ ᱟᱠᱚᱣᱟᱜ ᱫᱚ ᱱᱟᱜ ᱚᱥᱛᱤᱛᱛᱚ ᱞᱳᱯᱚᱜ ᱛᱟᱱ ᱥᱴᱮᱡᱽ ᱨᱮ ᱢᱮᱱᱟᱜᱼᱟ᱾ ᱤᱱᱟᱹ ᱢᱮᱱᱛᱮ ᱤᱱᱟᱹ ᱨᱮᱭᱟᱜ ᱵᱤᱨᱳᱫᱷ ᱞᱟᱹᱜᱤᱫ ᱛᱮ, ᱤᱱᱟᱹ ᱯᱨᱚᱛᱤᱵᱟᱫ ᱞᱟᱹᱜᱤᱫ ᱛᱮ ᱢᱤᱫ ᱡᱚᱱᱛᱚᱨ ᱢᱚᱱᱛᱚᱨ ᱨᱮ ᱫᱷᱟᱨᱱᱟ ᱮᱢ ᱟᱠᱟᱱᱟ᱾ ᱮᱱᱨᱮ ᱟᱵᱚ All India Ho Language Action Committee ᱯᱮ ᱛᱮ ᱠᱚ ᱥᱮᱱ ᱛᱟᱱᱟ ᱢᱩᱠᱷᱤᱭᱟᱹ ᱢᱩᱠᱷᱤᱭᱟᱹ ᱠᱚ᱾ ᱮᱱᱨᱮ ᱟᱵᱚ ᱫᱷᱟᱨᱱᱟ ᱯᱚᱨᱮ ᱯᱚᱨᱮ ᱟᱵᱚ ᱥᱚᱨᱠᱟᱨᱤ ᱥᱮᱱᱴᱨᱟᱞ ᱜᱚᱵᱷᱚᱨᱱᱢᱮᱱᱴ ᱨᱮᱱ ᱠᱚ MLA ᱠᱚ, MP ᱠᱚ, ᱚᱠᱚᱱ ᱠᱚ ᱢᱚᱱᱛᱨᱤ ᱠᱚ ᱢᱮᱱᱟᱜ ᱠᱚᱣᱟ, ᱟᱠᱚ ᱢᱩᱞᱟᱠᱟᱛ ᱠᱟᱛᱮ ᱱᱤᱭᱟᱹ ᱨᱮᱭᱟᱜ ᱰᱤᱥᱠᱟᱥᱚᱱ ᱦᱚᱵᱚᱜᱼᱟ ᱢᱮᱱᱛᱮ ᱤᱱᱟᱹ ᱫᱚ ᱰᱤᱥᱤᱥᱚᱱ ᱤᱫᱤ ᱠᱟᱱᱟ᱾ ᱮᱥᱩ ᱮᱥᱩ ᱵᱤᱛᱤᱭᱟᱹ ᱢᱟᱰᱚ ᱡᱚᱦᱟᱨ᱾ ᱡᱚᱦᱟᱨ᱾